ᱳᱢ ᱥᱟᱱᱛᱤ᱾ 21/2/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ ᱡᱤᱣᱤ ᱟᱯᱟᱛ, ᱥᱩᱠ ᱥᱟᱱᱛᱤ ᱮᱢᱚᱜᱤᱡ, ᱫᱩᱠ ᱚᱥᱟᱱᱛᱤ ᱦᱟᱛᱟᱣᱤᱡ, ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱡᱟᱦᱟᱱᱟᱜ ᱡᱤᱱᱤᱥ ᱠᱚᱨᱮ ᱜᱮ ᱟᱸᱥ ᱫᱚ ᱟᱞᱚᱢ ᱫᱚᱦᱚᱭᱟ᱾ ᱡᱟᱦᱟᱱᱟᱜ ᱡᱤᱱᱤᱥ ᱠᱚᱨᱮ ᱜᱮ ᱟᱸᱥ ᱫᱚ ᱟᱞᱚᱢ ᱫᱚᱦᱚᱭᱟ᱾ ᱦᱚᱲᱢᱚ ᱨᱮᱱᱟᱜ ᱠᱚ ᱥᱟᱶ ᱡᱷᱚᱛᱚ ᱠᱚ ᱠᱷᱚᱱᱟᱜ ᱵᱷᱮᱜᱟᱨ ᱵᱮᱱᱟᱣ ᱢᱮ᱾ ᱥᱤᱵᱽᱯᱩᱨᱤ ᱟᱨ ᱵᱤᱥᱱᱩᱯᱩᱨᱤ ᱜᱮ ᱩᱭᱦᱟᱹᱨ ᱟᱠᱟ ᱛᱟᱦᱮᱱ ᱢᱮ᱾ ᱫᱩᱞᱟᱹᱲ ᱵᱮᱴᱟ, ᱡᱟᱦᱟᱱᱟᱜ ᱜᱮ ᱡᱤᱱᱤᱥ ᱠᱚᱨᱮ ᱜᱮ ᱟᱸᱥ ᱫᱚ ᱟᱞᱚᱢ ᱫᱚᱦᱚᱭᱟ᱾ ᱦᱚᱲᱢᱚ ᱨᱮᱱᱟᱜ ᱠᱚ ᱥᱟᱶ ᱡᱷᱚᱛᱚ ᱠᱚ ᱠᱷᱚᱱᱟᱜ ᱵᱷᱮᱜᱟᱨ ᱵᱮᱱᱟᱣ ᱢᱮ᱾ ᱥᱤᱵᱽᱯᱩᱨᱤ ᱟᱨ ᱵᱤᱥᱱᱩᱯᱩᱨᱤ ᱜᱮ ᱩᱭᱦᱟᱹᱨ ᱟᱠᱟ ᱛᱟᱦᱮᱱ ᱢᱮ᱾ ᱠᱩᱠᱞᱤ, ᱱᱤᱫᱷᱟᱹᱱ ᱱᱤᱣᱟᱡᱽ ᱵᱟᱵᱟ ᱱᱤᱫᱷᱟᱹᱱ ᱜᱤᱫᱟᱹᱨ ᱠᱚᱦᱚᱸ ᱚᱠᱟ ᱠᱟᱛᱷᱟ ᱨᱮ ᱟᱡ ᱥᱚᱢᱟᱱ ᱵᱮᱱᱟᱣ ᱩᱛᱟᱹᱨ ᱠᱚᱣᱟᱭ? ᱱᱤᱫᱷᱟᱹᱱ ᱱᱤᱣᱟᱡᱽ ᱵᱟᱵᱟ ᱱᱤᱫᱷᱟᱹᱱ ᱜᱤᱫᱟᱹᱨ ᱠᱚᱦᱚᱸ ᱚᱠᱟ ᱠᱟᱛᱷᱟ ᱨᱮ ᱟᱡ ᱥᱚᱢᱟᱱ ᱵᱮᱱᱟᱣ ᱩᱛᱟᱹᱨ ᱠᱚᱣᱟᱭ? ᱚᱠᱟ ᱠᱟᱛᱷᱟ ᱨᱮ ᱟᱡ ᱥᱚᱢᱟᱱ ᱵᱮᱱᱟᱣ ᱩᱛᱟᱹᱨ ᱠᱚᱣᱟᱭ? ᱛᱮᱞᱟ, ᱵᱟᱵᱟᱭ ᱞᱟᱹᱭᱟ, ᱡᱮᱞᱮᱠᱟ ᱤᱧ ᱯᱷᱟᱨᱟᱠ ᱫᱤᱞ ᱠᱟᱹᱱᱟᱹᱧ, ᱠᱟᱛᱷᱟᱧ ᱮᱢ ᱞᱮᱜᱼᱟ ᱦᱤᱡᱩᱜ ᱟᱹᱧ, ᱟᱯᱮ ᱠᱚ ᱨᱟᱡᱽ ᱤᱧ ᱮᱢᱟ ᱯᱮᱭᱟ, ᱱᱚᱝᱠᱟ ᱟᱯᱮ ᱜᱤᱫᱟᱹᱨ ᱠᱚ ᱵᱷᱟᱞᱮ ᱯᱮ ᱱᱤᱫᱷᱟᱹᱱᱟ, ᱮᱱᱦᱚᱸ ᱯᱷᱟᱨᱟᱠ ᱫᱤᱞ ᱵᱮᱱᱟᱜ ᱯᱮ᱾ ᱵᱷᱟᱞᱮ ᱯᱮ ᱱᱤᱫᱷᱟᱹᱱᱟ, ᱮᱱᱦᱚᱸ ᱯᱷᱟᱨᱟᱠ ᱫᱤᱞ ᱵᱮᱱᱟᱜ ᱯᱮ᱾ ᱱᱟᱥᱮ ᱠᱟᱹᱣᱰᱤ ᱛᱮᱦᱚᱸ ᱱᱚᱣᱟ ᱤᱥᱥᱚᱨᱟᱜ ᱡᱮᱜᱮᱛ ᱵᱤᱨᱫᱟᱹᱜᱟᱲ ᱵᱮᱱᱟᱣ ᱯᱮ᱾ ᱱᱚᱣᱟ ᱨᱮ ᱠᱷᱚᱨᱪᱟ ᱪᱮᱫ ᱦᱚᱸ ᱵᱟᱹᱱᱩᱜᱼᱟ᱾ ᱯᱮ ᱯᱩᱱ ᱦᱚᱲ ᱦᱚᱸ ᱡᱩᱫᱤ ᱱᱚᱣᱟ ᱵᱤᱨᱫᱟᱹᱜᱟᱲ ᱠᱷᱚᱱᱟᱜ ᱵᱳᱜᱮ ᱡᱚ ᱵᱤᱞᱤ ᱠᱚ ᱧᱟᱢᱟ, ᱵᱳᱜᱮ ᱜᱮᱭᱟᱱ ᱠᱚ ᱧᱟᱢᱟ, ᱛᱚ ᱠᱷᱩᱞᱟᱹᱣ ᱟᱹᱱᱤᱡᱟᱜ ᱟᱦᱳ, ᱟᱹᱰᱤ ᱥᱳᱵᱷᱟᱜᱽᱜᱚ, ᱟᱹᱰᱤ ᱨᱟᱹᱥᱠᱟᱹ᱾ ᱥᱩᱢᱩᱝ ᱵᱳᱜᱮ ᱜᱤᱫᱟᱹᱨ ᱵᱮᱱᱟᱣ ᱠᱟᱛᱮ ᱛᱟᱦᱮᱱ ᱯᱮ᱾ ᱥᱩᱢᱩᱝ ᱵᱳᱜᱮ ᱜᱤᱫᱽᱨᱟᱹ ᱵᱮᱱᱟᱣ ᱠᱟᱛᱮ ᱛᱟᱦᱮᱱ ᱯᱮ ᱵᱟᱵᱟ ᱨᱮᱱ᱾ ᱛᱤᱥ ᱦᱚᱸ ᱠᱟᱢ, ᱨᱟᱹᱜᱤ ᱠᱚ ᱮᱢᱟᱱ ᱨᱮᱱᱟᱜ ᱵᱚᱥ ᱠᱟᱛᱮ ᱥᱚᱛ ᱜᱩᱨᱩᱣᱟᱜ ᱱᱤᱱᱫᱟᱹ ᱟᱞᱚᱯᱮ ᱠᱚᱨᱟᱣᱟ᱾ ᱡᱤᱣᱤ ᱟᱯᱟᱛᱟᱜ ᱚᱯᱚᱢᱟᱱ ᱦᱩᱭᱩᱜ ᱟᱞᱚᱯᱮ ᱠᱚᱨᱟᱣᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱷᱟᱞᱮ ᱡᱟᱦᱟᱸᱭ ᱟᱢᱟᱜ ᱢᱟᱹᱱᱮ ᱱᱟᱥᱟᱣᱟ, ᱵᱷᱟᱞᱮ ᱡᱟᱦᱟᱸᱭ ᱟᱢᱟᱜ ᱢᱟᱹᱱ ᱱᱟᱥᱟᱣ ᱨᱮᱱᱟᱜ ᱮ ᱠᱟᱹᱢᱤᱭᱟ, ᱟᱢ ᱫᱚ ᱨᱟᱹᱜᱤ ᱵᱟ ᱟᱹᱲᱤᱥ ᱨᱮ ᱟᱞᱚᱢ ᱦᱤᱡᱩᱜᱼᱟ᱾ ᱚᱠᱚᱭ ᱥᱟᱶ ᱦᱚᱸ ᱵᱟᱫ ᱵᱤᱵᱟᱹᱫ ᱨᱮ ᱟᱞᱚᱢ ᱪᱟᱞᱟᱜᱼᱟ᱾ ᱯᱷᱟᱹᱨᱭᱟᱹᱲᱚᱜ ᱢᱮ ᱟᱨ ᱥᱮᱵᱟ ᱮᱢᱚᱜ ᱢᱮ᱾ ᱵᱷᱟᱞᱮ ᱡᱟᱦᱟᱸᱭ ᱜᱮ ᱟᱢᱟᱜ ᱢᱟᱹᱱ ᱱᱟᱥᱟᱣ ᱨᱮᱱᱟᱜ ᱮ ᱠᱟᱹᱢᱤᱭᱟ, ᱟᱢ ᱫᱚ ᱨᱟᱹᱜᱤ ᱵᱟ ᱟᱹᱲᱤᱥ ᱨᱮ ᱟᱞᱚᱢ ᱦᱤᱡᱩᱜᱼᱟ᱾ ᱚᱠᱚᱭ ᱥᱟᱶ ᱦᱚᱸ ᱵᱟᱹᱫ ᱵᱤᱵᱟᱹᱫ ᱨᱮ ᱟᱞᱚᱢ ᱪᱟᱞᱟᱜᱼᱟ᱾ ᱯᱷᱟᱹᱨᱭᱟᱹᱲᱚᱜ ᱢᱮ ᱟᱨ ᱥᱮᱵᱟ ᱮᱢᱚᱜ ᱢᱮ᱾ ᱫᱚᱥᱟᱨ, ᱡᱟᱹᱯᱤᱫ ᱠᱚ ᱡᱤᱛᱠᱟᱹᱨ ᱟᱹᱱᱤᱡ ᱵᱮᱱᱟᱣ ᱢᱮ᱾ ᱧᱤᱫᱟᱹ ᱵᱮᱸᱜᱮᱫ ᱠᱟᱛᱮ ᱮᱵᱷᱮᱱ ᱛᱟᱦᱮᱸ ᱠᱟᱛᱮ ᱦᱚᱸ ᱵᱟᱵᱟ ᱜᱮ ᱩᱭᱦᱟᱹᱨᱮᱢ ᱟᱨ ᱜᱮᱭᱟᱱ ᱨᱟᱥᱟ ᱠᱚ ᱥᱤᱲᱩᱵ ᱡᱚᱝ ᱢᱮ᱾ ᱡᱤᱣᱤ ᱜᱚᱨᱚᱵᱤᱭᱟᱹ ᱛᱟᱦᱮᱱ ᱨᱮᱱᱟᱜ ᱯᱟᱹᱨᱠᱟᱹᱣ ᱠᱚᱨᱟᱣ ᱢᱮ᱾ ᱡᱟᱹᱯᱤᱫ ᱠᱚ ᱡᱤᱛᱠᱟᱹᱨ ᱟᱹᱱᱤᱡ ᱵᱮᱱᱟᱣ ᱢᱮ᱾ ᱧᱤᱫᱟᱹ ᱵᱮᱸᱜᱮᱫ ᱠᱟᱛᱮ ᱥᱮ ᱮᱵᱷᱮᱱ ᱛᱟᱦᱮᱸ ᱠᱟᱛᱮ ᱵᱟᱵᱟ ᱜᱮ ᱩᱭᱦᱟᱹᱨᱮᱢ ᱟᱨ ᱜᱮᱭᱟᱱ ᱨᱟᱥᱟ ᱠᱚ ᱥᱤᱲᱩᱵ ᱡᱚᱝ ᱢᱮ᱾ ᱡᱤᱣᱤ ᱜᱚᱨᱚᱵᱤᱭᱟᱹ ᱛᱟᱦᱮᱱ ᱨᱮᱱᱟᱜ ᱯᱟᱹᱨᱠᱟᱹᱣ ᱠᱚᱨᱟᱣ ᱢᱮ᱾ ᱛᱷᱩᱢ, ᱛᱟᱺᱜᱤ ᱵᱟᱹᱜᱤ ᱢᱮ᱾ ᱵᱤᱱᱤᱰ ᱮᱢᱚᱜ ᱟᱹᱱᱤᱡ ᱡᱮᱜᱮᱛ ᱡᱩᱜᱤ, ᱵᱷᱮᱜᱮᱛ ᱡᱩᱜᱤ ᱵᱚᱫᱚᱞ ᱛᱮ ᱥᱮᱞᱮᱫᱚᱜ ᱡᱩᱜᱤ ᱥᱟᱶᱛᱮ ᱥᱚᱨᱚᱲ ᱡᱩᱜᱤ ᱵᱷᱟᱹᱵᱤᱜ ᱢᱮ᱾ ᱛᱟᱺᱜᱤ ᱵᱟᱹᱜᱤ ᱢᱮ᱾ ᱵᱤᱱᱤᱰ ᱮᱢᱚᱜ ᱟᱹᱱᱤᱡ ᱵᱷᱮᱜᱮᱛ ᱡᱩᱜᱤ ᱵᱚᱫᱚᱞ ᱛᱮ ᱥᱮᱞᱮᱫᱚᱜ ᱡᱩᱜᱤ ᱥᱟᱶᱛᱮ ᱥᱚᱨᱚᱲ ᱡᱩᱜᱤ ᱵᱷᱟᱹᱵᱤᱜ ᱢᱮ᱾ ᱚᱠᱚᱭ ᱚᱠᱚᱭ ᱜᱤᱫᱟᱹᱨ ᱠᱚᱪᱚ ᱠᱚ ᱛᱟᱺᱜᱤᱭᱟ ᱡᱮ ᱱᱚᱣᱟᱧ ᱵᱟᱹᱜᱤᱭᱟᱜᱼᱟ ᱛᱚᱧ ᱫᱟᱹᱲ ᱜᱚᱫ ᱠᱟᱜᱼᱟ, ᱱᱚᱣᱟᱧ ᱵᱟᱹᱜᱤᱭᱟᱜᱼᱟ ᱛᱚᱧ ᱫᱟᱹᱲ ᱫᱟᱲᱮᱭᱟᱜᱼᱟ, ᱱᱚᱣᱟ ᱟᱱᱟᱴ ᱡᱩᱫᱤᱧ ᱥᱟᱦᱟᱭᱟ, ᱱᱚᱣᱟ ᱟᱱᱟᱴ ᱡᱩᱫᱤ ᱥᱟᱦᱟᱜᱼᱟ ᱛᱚᱧ ᱫᱟᱹᱲ ᱜᱮᱭᱟ᱾ ᱢᱮᱱᱠᱷᱟᱱ ᱱᱚᱝᱠᱟ ᱫᱚ ᱵᱟᱝ ᱦᱩᱭᱩᱜᱼᱟ᱾ ᱱᱚᱣᱟ ᱢᱟ ᱢᱟᱭᱟ ᱦᱟᱜ ᱟᱸᱫᱟᱜ ᱵᱟ ᱯᱟᱲᱦᱟᱣ ᱨᱮᱱᱟᱜ ᱵᱤᱱᱤᱰ ᱯᱮᱯᱟᱨ ᱢᱟ ᱚᱠᱛᱚ ᱚᱝᱥᱟᱨ ᱫᱤᱱᱟᱹᱢ ᱜᱮ ᱵᱷᱮᱜᱟᱨ ᱵᱷᱮᱜᱟᱨ ᱨᱩᱯ ᱟᱛᱮ ᱦᱤᱡᱩᱜ ᱜᱮᱭᱟᱭ᱾ ᱛᱚ ᱱᱚᱣᱟ ᱛᱟᱺᱜᱤ ᱜᱮ ᱟᱞᱚᱢ ᱫᱚᱦᱚᱭᱟ ᱡᱮ ᱩᱱᱤᱭ ᱯᱟᱥ ᱠᱟᱹᱧᱟ, ᱩᱱᱤᱭ ᱞᱟᱹᱭᱟᱹᱧᱟ, ᱩᱱᱤ ᱦᱟᱸᱜ ᱮ ᱴᱷᱤᱠ ᱠᱟᱹᱛᱤᱧᱟ, ᱩᱱᱤ ᱜᱮ ᱦᱟᱸᱜ ᱮ ᱥᱟᱢᱲᱟᱣ ᱛᱤᱧᱟ᱾ ᱵᱟᱝ, ᱤᱧ ᱜᱮ ᱯᱟᱨᱚᱢᱚᱜ ᱦᱩᱭᱩᱜ ᱛᱤᱧᱟ, ᱯᱟᱥ ᱦᱩᱭᱩᱜ ᱛᱤᱧᱟ ᱤᱧ ᱜᱮ᱾ ᱱᱚᱝᱠᱟ ᱵᱤᱱᱤᱰ ᱮᱢᱚᱜ ᱢᱮ, ᱡᱚᱛᱷᱟᱛ ᱥᱟᱹᱨᱤᱢᱚᱛ ᱨᱮᱱᱟᱜ ᱠᱟᱹᱴᱩᱵ ᱨᱮᱱᱟᱜ ᱟᱫᱷᱟᱨ ᱛᱮ ᱛᱟᱲᱟᱢ ᱢᱮ᱾ ᱥᱚᱯᱚᱦᱚᱫᱤᱭᱟᱹ ᱡᱩᱜᱤ ᱥᱟᱶᱛᱮ ᱥᱚᱨᱚᱲ ᱡᱩᱜᱤ ᱵᱮᱱᱟᱣ ᱢᱮ᱾ ᱚᱠᱟ ᱡᱚᱦᱚᱜ ᱫᱚ ᱥᱚᱯᱚᱦᱚᱫᱤᱭᱟᱹ, ᱚᱠᱟ ᱡᱚᱦᱚᱜ ᱫᱚ ᱵᱟᱝ ᱥᱚᱯᱚᱦᱚᱫᱤᱭᱟᱹ, ᱵᱷᱮᱜᱮᱫ ᱡᱩᱜᱤ ᱫᱚ ᱵᱟᱝ᱾ ᱦᱤᱛᱞᱟᱹᱭ, ᱟᱢᱟᱜ ᱥᱟᱨᱪᱟ ᱩᱫᱽᱜᱟᱹᱣ ᱛᱟᱞᱟᱛᱮ ᱟᱛᱷᱟᱢ ᱡᱤᱣᱤ ᱠᱚᱣᱟᱜ ᱩᱫᱽᱜᱟᱹᱣ ᱵᱟᱹᱲᱛᱤ ᱛᱟᱠᱚ ᱢᱮ᱾ ᱩᱫᱽᱜᱟᱹᱣ ᱵᱟᱹᱲᱛᱤ ᱛᱟᱠᱚ ᱢᱮ᱾ ᱱᱚᱣᱟ ᱜᱮ ᱥᱟᱨᱪᱟ ᱥᱮᱵᱟ ᱠᱟᱱᱟ᱾ ᱟᱛᱷᱟᱢ ᱡᱤᱣᱤ ᱠᱚᱣᱟᱜ ᱩᱫᱽᱜᱟᱹᱣ ᱵᱟᱹᱲᱛᱤ ᱛᱟᱠᱚ ᱢᱮ᱾ ᱱᱚᱣᱟ ᱜᱮ ᱥᱟᱨᱪᱟ ᱥᱮᱵᱟ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱚᱢ ᱥᱟᱱᱛᱤ᱾